ᱫᱟᱲᱮᱭᱟᱜ ᱠᱟᱱᱟ᱾ ᱟᱨ ᱟᱵᱚᱣᱟᱜ ᱱᱚᱣᱟ ᱫᱟᱲᱮ ᱡᱚᱛᱚ ᱩᱱᱠᱩ ᱯᱟᱨᱴᱤ, ᱫᱤᱠᱩ, ᱛᱩᱲᱩᱠ ᱡᱚᱛᱚ ᱵᱚ ᱮᱢ ᱪᱟᱵᱟ ᱟᱠᱟᱫ ᱠᱚᱣᱟ᱾ ᱟᱵᱚᱣᱟᱜ ᱪᱮᱫ ᱫᱟᱲᱮ ᱢᱮᱱᱟᱜᱼᱟ, ᱱᱚᱣᱟ ᱫᱚᱵᱚ ᱵᱟᱰᱟᱭ ᱢᱟ᱾ ᱢᱩᱪᱟᱹᱫ ᱠᱟᱛᱷᱟᱧ ᱢᱮᱱᱫᱟ, ᱟᱵᱚᱨᱮᱱ ᱢᱟᱹᱡᱷᱤ ᱵᱟᱵᱟ ᱠᱚᱫᱚ ᱱᱚᱣᱟ ᱫᱚ ᱥᱮᱫᱟᱭ ᱨᱮᱭᱟᱜ ᱨᱩᱞ ᱠᱟᱱᱟ, ᱱᱚᱣᱟ ᱫᱚ ᱵᱚᱸᱜᱟ ᱟᱹᱨᱤ ᱠᱟᱱᱟ᱾ 12 ᱥᱤᱧ 12 ᱧᱤᱫᱟᱹ ᱥᱟᱹᱨᱤ ᱥᱟᱨᱡᱚᱢ ᱥᱟᱨ ᱵᱮᱲᱟ ᱨᱮ ᱫᱩᱲᱩᱵ ᱠᱟᱛᱮ ᱵᱤᱪᱟᱹᱨ ᱟᱪᱟᱨ ᱠᱟᱛᱮ ᱟᱵᱚᱨᱮᱱ ᱴᱷᱟᱹᱠᱩᱨ ᱫᱮᱵ ᱜᱩᱱ ᱦᱟᱯᱲᱟᱢ ᱠᱚ ᱜᱚᱴᱟ ᱞᱮᱫᱟ ᱟᱵᱚᱣᱟᱜ ᱱᱚᱣᱟ ᱢᱟᱹᱡᱷᱤ ᱟᱹᱨᱤ ᱫᱚ, ᱢᱟᱹᱡᱷᱤ, ᱡᱚᱜᱽ ᱢᱟᱹᱡᱷᱤ, ᱜᱚᱰᱮᱛ, ᱱᱟᱭᱠᱮ, ᱯᱟᱨᱟᱱᱤᱠ, ᱱᱩᱠᱩ ᱫᱚ ᱟᱵᱚᱨᱮᱱ ᱟᱛᱳ ᱨᱮᱱ ᱵᱟᱵᱟ ᱠᱟᱱᱟ ᱠᱚ, ᱟᱨ ᱥᱟᱶᱛᱟ ᱨᱮᱱ ᱦᱚᱸ ᱵᱟᱵᱟ ᱠᱟᱱᱟ ᱠᱚ, ᱟᱨ ᱢᱮᱱᱫᱚ ᱵᱚᱸᱜᱟ ᱦᱚᱸ ᱠᱟᱱᱟ ᱠᱚ᱾ ᱤᱱᱟᱹ ᱛᱮᱵᱚ ᱧᱮᱞ ᱧᱟᱢᱟ ᱱᱩᱠᱩᱣᱟᱜ ᱠᱩᱲᱤ ᱜᱤᱫᱽᱨᱟᱹ ᱦᱚᱨᱚᱜ ᱪᱤᱱ, ᱠᱚᱲᱟ ᱜᱤᱫᱽᱨᱟᱹ ᱦᱚᱨᱚᱜ ᱪᱤᱱ ᱢᱟᱲᱟᱝ ᱱᱩᱠᱩ ᱟᱵᱚᱨᱮᱱ ᱵᱚᱸᱜᱟ ᱵᱩᱨᱩ ᱠᱚᱜᱮ ᱠᱚ ᱵᱚ ᱚᱡᱚᱜ ᱡᱟᱯᱟᱜ ᱠᱚᱣᱟ ᱥᱩᱱᱩᱢ ᱥᱟᱥᱟᱝ᱾ ᱡᱟᱭᱦᱳᱠ, CNT, SPT act ᱟᱨ ᱡᱟᱦᱟᱸ ᱟᱵᱚ ᱳᱭᱮᱥᱴ ᱵᱮᱝᱜᱚᱞ ᱨᱮ ᱥᱟᱱᱛᱟᱞᱤ ᱢᱤᱰᱤᱭᱟᱢ ᱤᱫᱤ ᱠᱟᱛᱮ ᱡᱟᱦᱟᱸ ᱮᱴᱠᱮᱴᱚᱬᱮ ᱛᱮᱭᱟᱨᱚᱜ ᱠᱟᱱᱟ, ᱱᱚᱣᱟ ᱥᱟᱱᱛᱟᱞᱤ ᱢᱤᱰᱤᱭᱟᱢ ᱨᱮ ᱥᱠᱩᱞ ᱢᱮᱱᱟᱜ ᱠᱷᱟᱱ ᱵᱳᱭ ᱵᱟᱹᱱᱩᱜᱼᱟ, ᱵᱳᱭ ᱢᱮᱱᱟᱜ ᱠᱷᱟᱱ ᱢᱟᱥᱴᱟᱨ ᱵᱟᱹᱱᱩᱜ ᱠᱚᱣᱟ, ᱦᱚᱸ ᱱᱚᱝᱠᱟ ᱮᱴᱠᱮᱴᱚᱬᱮ ᱢᱮᱱᱟᱜᱼᱟ᱾ ᱢᱟᱥᱴᱟᱨ ᱵᱳᱭ ᱢᱮᱱᱟᱜ ᱠᱚ ᱨᱮᱦᱚᱸ ᱯᱚᱨᱤᱠᱟᱴᱷᱟᱢᱳ ᱨᱮᱱᱟᱜ ᱩᱱᱱᱚᱛᱤ ᱵᱟᱹᱱᱩᱜᱼᱟ᱾ ᱟᱵᱚ ᱫᱚ ᱥᱚᱵ ᱥᱚᱢᱚᱭ ᱢᱤᱫᱴᱟᱝ ᱮᱴᱟᱜ ᱢᱮᱫ ᱛᱮᱠᱚ ᱧᱮᱞᱮᱫ ᱵᱚᱱᱟ᱾ ᱚᱱᱟ ᱥᱟᱶᱛᱮ ᱱᱚᱣᱟ ᱟᱱᱫᱳᱞᱚᱱ ᱫᱚ CNT act ᱫᱟᱲᱮᱭᱟᱜᱼᱟ᱾ ᱢᱟᱹᱡᱷᱤ ᱟᱹᱨᱤ ᱨᱮ ᱛᱟᱦᱮᱸ ᱠᱟᱛᱮ ᱩᱱᱠᱩ ᱚᱠᱟ ᱞᱮᱠᱟ ᱠᱚ ᱞᱟᱹᱭᱟ ᱡᱮ, "ᱵᱟᱹᱵᱩ, ᱟᱯᱮ ᱟᱛᱳ ᱨᱤᱧ ᱫᱩᱲᱩᱵ ᱟᱛᱮᱧ ᱜᱟᱞᱢᱟᱨᱟᱜᱼᱟ, ᱱᱚᱜᱼᱚ ᱱᱚᱣᱟ ᱟᱵᱚ ᱥᱟᱱᱛᱟᱞᱤ ᱯᱚᱨᱜᱚᱱᱟ ᱴᱮᱱᱰᱮᱱᱥᱤ ᱮᱠᱴ᱾" ᱟᱫᱚ ᱱᱤᱛ ᱫᱚ ᱟᱵᱚᱣᱟᱜ ᱟᱛᱳ ᱫᱤᱥᱚᱢ ᱨᱮ ᱢᱟᱹᱡᱷᱤ ᱯᱟᱨᱜᱟᱱᱟ ᱢᱟᱹᱱ ᱵᱟᱝ ᱮᱢ ᱠᱟᱛᱮ ᱟᱵᱚ ᱫᱚ ᱱᱤᱛ ᱨᱟᱡᱽᱟᱹᱨᱤ ᱠᱚᱣᱟᱜ ᱪᱩᱯᱤ ᱵᱚᱱ ᱥᱟᱵ ᱟᱠᱟᱫᱟ᱾ ᱟᱹᱰᱤ ᱦᱟᱦᱟᱲᱟᱜ ᱨᱮᱱᱟᱜ ᱠᱟᱛᱷᱟ᱾ ᱟᱵᱚᱣᱟᱜ ᱱᱚᱝᱠᱟᱱ ᱥᱤᱨᱡᱚᱱ, ᱱᱚᱝᱠᱟᱱ ᱦᱟᱦᱟᱲᱟᱜ ᱞᱟᱹᱭ ᱞᱟᱹᱜᱤᱫ ᱟᱵᱚᱣᱟᱜ ᱟᱹᱨᱤᱪᱟᱹᱞᱤ ᱢᱮᱱᱟᱜ ᱛᱩᱞᱩᱡ ᱟᱵᱚ ᱫᱚ ᱮᱴᱟᱜ ᱪᱩᱯᱤ ᱨᱮᱵᱚᱱ ᱦᱟᱛᱟᱣᱟᱜ ᱠᱟᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱢᱮᱱᱠᱷᱟᱱ ᱛᱮᱦᱮᱧ ᱡᱮ ᱱᱚᱣᱟ ᱥᱟᱜᱟᱲ ᱥᱟᱜᱟᱲ ᱢᱟᱹᱱᱢᱤ ᱵᱚᱱ ᱮᱵᱷᱮᱱ ᱟᱠᱟᱱᱟ, ᱟᱵᱚ ᱩᱭᱦᱟᱹᱨ ᱦᱩᱭᱩᱜ ᱛᱟᱵᱚᱱᱟ ᱟᱵᱚ ᱚᱠᱟ ᱠᱷᱟᱹᱛᱤᱨ ᱵᱚᱱ ᱦᱮᱡ ᱟᱠᱟᱱᱟ᱾ কেড়ে নেওয়ার চেষ্টা করছে। আমরা এই সংশোধন হতে দেব না। আমরা অনেকবার